ᱦᱮᱞᱳ, ᱥᱟᱱᱟᱢ ᱠᱚ ᱡᱚᱦᱟᱨ ᱜᱮ, ᱟᱨ ᱱᱚᱣᱟ ᱱᱟᱣᱟ ᱢᱤᱫᱴᱮᱡ ᱵᱷᱤᱰᱤᱭᱳ ᱨᱮ ᱥᱟᱱᱟᱢ ᱠᱚ ᱟᱛᱟᱝ ᱫᱟᱨᱟᱢᱮᱫ ᱯᱮᱭᱟ᱾ ᱛᱚᱵᱮ ᱛᱮᱦᱮᱧ ᱫᱚᱧ ᱪᱟᱞᱟᱜ ᱠᱟᱱᱟ ᱢᱤᱫ ᱡᱟᱭᱜᱟ, ᱚᱠᱟ ᱫᱚ ᱜᱟᱨᱚ ᱠᱚᱣᱟᱜ ᱡᱟᱭᱜᱟ ᱠᱟᱱᱟ᱾ ᱟᱫᱚ ᱚᱸᱰᱮ ᱵᱚᱞ ᱠᱷᱮᱞᱟ ᱠᱚ ᱩᱰᱩᱠ ᱟᱠᱟᱫᱟ, ᱟᱫᱚ ᱛᱮᱦᱮᱧ ᱠᱷᱚᱱ ᱜᱮ ᱳᱯᱮᱱᱤᱝ᱾ ᱟᱫᱚ ᱤᱧ ᱟᱨ ᱤᱧ ᱛᱮᱧᱟᱝ ᱞᱤᱧ ᱪᱟᱞᱟᱜ ᱠᱟᱱᱟ᱾ ᱟᱫᱚ ᱳᱯᱮᱱᱤᱝ ᱫᱚ ᱡᱟᱹᱱᱤᱡ, ᱜᱮᱢ ᱫᱚ ᱡᱟᱹᱱᱤᱡ ᱠᱚ ᱥᱴᱟᱨᱴ ᱞᱟᱦᱟ ᱠᱮᱫᱟ᱾ ᱟᱫᱚᱧ ᱩᱫᱩᱜ ᱟᱵᱚᱱᱟ, ᱟᱨ ᱠᱚᱢᱮᱱᱴᱥ ᱛᱟᱵᱚᱱ ᱯᱮ ᱡᱮ ᱟᱯᱮ ᱥᱮᱫ ᱠᱷᱮᱞᱟ ᱡᱮᱱᱮᱵᱟ ᱪᱮᱫ ᱞᱮᱠᱟ ᱠᱚ ᱠᱷᱮᱞᱟᱭᱟ᱾ ᱵᱟᱰᱟᱭ ᱜᱮᱭᱟᱵᱚᱱ ᱚᱱᱟ ᱨᱩᱞ ᱠᱚᱢᱟ᱾ ᱟᱫᱚ ᱟᱵᱚ ᱦᱚᱲ ᱡᱟᱛᱮ ᱟᱹᱰᱤ ᱥᱯᱤᱰ ᱠᱚ ᱠᱷᱮᱞᱟ ᱜᱮᱭᱟ ᱛᱷᱚᱨ᱾ ᱟᱫᱚ ᱵᱚᱱ, ᱟᱯᱮ ᱠᱚᱢᱮᱱᱴᱥ ᱛᱟᱵᱚᱱ ᱯᱮ᱾ ᱟᱫᱚ ᱫᱮᱞᱟ ᱛᱮᱦᱮᱧ ᱚᱸᱰᱮᱱᱟᱜ ᱠᱷᱮᱞᱟᱧ ᱩᱫᱩᱜ ᱟᱵᱚᱱᱟ᱾ ᱟᱫᱚ ᱱᱩᱭ ᱠᱟᱱ ᱜᱮᱭᱟᱭ ᱤᱧᱟᱝ ᱜᱩᱨᱩ ᱫᱚ, ᱟᱫᱚ ᱞᱤᱧ ᱢᱚᱰᱷᱟᱜ ᱠᱟᱱᱟ᱾ ᱟᱫᱚ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱦᱚᱵ ᱠᱟᱜ ᱞᱮᱜᱮ᱾ ᱟᱫᱚ ᱛᱮᱦᱮᱧ ᱫᱚ ᱞᱩᱠᱷᱤᱵᱟᱨ ᱠᱟᱱᱟ ᱛᱚ, ᱚᱱᱟᱛᱮ ᱱᱚᱰᱮ ᱦᱩᱭᱩᱜᱼᱟ ᱜᱟᱨᱚ ᱵᱟᱡᱟᱨ᱾ ᱜᱟᱨᱚ ᱠᱚ ᱥᱩᱨ ᱨᱮ ᱢᱮᱱᱟᱜ ᱠᱚᱣᱟ ᱛᱚ, ᱚᱱᱟᱛᱮ ᱧᱩᱛᱩᱢ ᱠᱚ ᱫᱚᱦᱚ ᱠᱟᱫᱟ ᱜᱟᱨᱚ ᱵᱟᱡᱟᱨ᱾ ᱱᱚᱣᱟ ᱠᱟᱱ ᱜᱮᱭᱟ ᱟᱫᱚ ᱵᱟᱡᱟᱨ ᱫᱚ, ᱟᱫᱚ ᱦᱚᱲ ᱦᱮᱡ ᱠᱚ ᱦᱤᱡᱩᱜ ᱠᱟᱱᱟ ᱦᱟᱸᱜ᱾ ᱛᱮᱦᱮᱧ ᱫᱚ ᱛᱷᱚᱲᱟ ᱜᱟᱱ ᱠᱚᱢ ᱧᱚᱜ ᱜᱮᱠᱚ ᱟᱱᱫᱟᱡᱚᱜ ᱠᱟᱱᱟ, ᱪᱮᱫᱟᱜ ᱪᱚᱝ ᱯᱩᱡᱟᱹ ᱦᱚᱞᱟ ᱜᱮ ᱪᱟᱵᱟᱣ ᱠᱟᱱᱟ ᱛᱷᱚᱨ᱾ ᱟᱫᱚ ᱱᱚᱣᱟ ᱟᱹᱛᱩ ᱫᱚ ᱜᱟᱨᱚ ᱵᱚᱥᱛᱤ ᱟᱹᱛᱩ ᱠᱟᱱᱟ᱾ ᱟᱫᱚ ᱱᱚᱜᱼᱚᱭ ᱚᱲᱟᱜ ᱠᱚᱢᱟ, ᱚᱲᱟᱜ ᱠᱚ ᱧᱮᱞ ᱫᱟᱠᱚ ᱯᱮ, ᱩᱱᱠᱩ ᱦᱚᱸ ᱢᱮᱪᱚ ᱞᱮᱠᱟ ᱜᱮᱠᱚ ᱵᱮᱱᱟᱣᱟ᱾ ᱱᱚᱣᱟ ᱫᱚ ᱜᱤᱨᱡᱟᱹ ᱚᱲᱟᱜ ᱠᱟᱱ ᱛᱟᱠᱚᱣᱟ᱾ ᱟᱨ ᱚᱲᱟᱜ ᱠᱚᱢᱟ ᱵᱟᱝ ᱧᱮᱞ ᱧᱟᱢᱚᱜ ᱠᱟᱱ ᱛᱟᱠᱚᱣᱟ ᱮᱱᱛᱮ ᱤᱱᱟᱹᱜ ᱢᱟ, ᱢᱟᱱᱮ ᱟᱹᱰᱤ ᱠᱟᱡᱟᱠ ᱫᱟᱨᱮ ᱠᱚ ᱢᱮᱱᱟᱜᱼᱟ ᱛᱚ᱾ ᱦᱩᱭ ᱫᱚ ᱦᱩᱭᱩᱜ ᱠᱟᱱ ᱜᱮᱭᱟ᱾ ᱟᱹᱞᱤᱧ ᱞᱤᱧ ᱟᱥ ᱵᱟᱥᱟ ᱞᱮᱱᱟ ᱵᱟᱝ ᱫᱚ ᱦᱩᱭᱩᱜ, ᱵᱟᱝ ᱫᱚ ᱵᱟᱝ, ᱟᱫᱚ ᱩᱱᱠᱩ ᱠᱚ ᱵᱚᱞᱚ ᱵᱟᱲᱟᱣ ᱠᱟᱱᱟ ᱞᱟᱭᱤᱱ ᱟᱯ ᱨᱮ᱾ ᱟᱫᱚ ᱦᱟᱱᱛᱮ ᱨᱮᱠᱚ ᱞᱟᱭᱤᱱ ᱟᱯ ᱠᱟᱱᱟ᱾ ᱟᱫᱚ ᱢᱟᱨᱮᱱᱤᱡ ᱮᱠᱥ MLA ᱩᱱᱤ ᱞᱮᱠᱪᱟᱨ ᱫᱟ, ᱚᱱᱟ ᱞᱮᱠᱪᱟᱨ ᱫᱚ ᱟᱫᱚ ᱪᱮᱫ ᱤᱧ ᱩᱫᱩᱜ ᱟᱵᱚᱱᱟ? ᱟᱯᱮ ᱫᱚ ᱪᱮᱫ ᱤᱧ ᱩᱫᱩᱜ ᱟᱯᱮᱭᱟ ᱥᱮ ᱪᱮᱫ? ᱟᱨ ᱠᱷᱟᱡ ᱟᱯᱮ ᱦᱚᱸ ᱵᱳᱨᱤᱝ ᱯᱮ ᱟᱹᱭᱠᱟᱹᱣᱟ᱾ ᱰᱟᱭᱨᱮᱠᱴ ᱡᱤᱱᱤᱥ ᱛᱮᱜᱮᱧ ᱩᱫᱩᱜ ᱟᱯᱮᱭᱟ ᱦᱟᱸᱜ᱾ জইন ফিজটো কিমান আছিলে বাৰু? তাকে লৈ যা। ᱱᱚᱣᱟ ᱯᱷᱤᱞᱰ ᱫᱚ ᱦᱟᱱᱟ ᱵᱩᱨᱩ ᱥᱩᱨ ᱨᱮᱜᱮ ᱢᱮᱱᱟᱜᱼᱟ, ᱦᱟᱱᱮ ᱦᱟᱱᱛᱮ ᱨᱮ ᱵᱩᱨᱩ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱝᱠᱟ ᱛᱮ ᱪᱟᱞᱟᱣ ᱞᱮᱱᱠᱷᱟᱡ ᱫᱚ ᱦᱟᱱᱛᱮ ᱨᱮ ᱟᱹᱰᱤ ᱵᱟᱛᱨᱟᱣ ᱯᱟᱨᱠ ᱢᱮᱱᱟᱜᱼᱟ᱾ ᱚᱱᱟ ᱯᱟᱨᱠ ᱫᱚ ᱦᱟᱸᱜ ᱢᱤᱫ ᱫᱤᱱ ᱦᱤᱞᱳᱜ ᱦᱟᱸᱜ ᱤᱧ ᱩᱫᱩᱜ ᱟᱵᱚᱱᱟ, ᱟᱞᱚᱯᱮ ᱴᱮᱱᱥᱚᱱᱚᱜ ᱛᱟᱵᱚᱱᱟ᱾ ᱟᱫᱚ ᱛᱮᱦᱮᱧ ᱫᱚ ᱱᱚᱣᱟ ᱵᱚᱞ ᱠᱷᱮᱞᱟ ᱜᱮᱵᱚᱱ ᱧᱮᱞ ᱠᱟᱜ ᱞᱮᱜᱮ᱾ ᱟᱫᱚ ᱦᱟᱹᱱᱠᱩ ᱮᱜᱮᱱᱥᱴ ᱴᱤᱢ, ᱱᱩᱠᱩ ᱫᱚᱠᱚ ᱢᱤᱠᱥ ᱜᱮᱭᱟ, ᱜᱟᱨᱚ ᱢᱮᱪᱚᱜ ᱦᱚᱲ ᱦᱚᱸ ᱢᱮᱱᱟᱜ ᱠᱚ ᱜᱮᱭᱟ᱾ ᱟᱫᱚ ᱱᱩᱠᱩ ᱫᱚ ᱦᱟᱱᱟ ᱫᱤᱢᱟᱠᱩᱥᱤ ᱥᱟᱭᱤᱰ ᱨᱮᱱ ᱠᱟᱱᱟ ᱠᱚ᱾ ᱟᱨ ᱱᱩᱠᱩᱴᱟᱜ ᱫᱚᱠᱚ ᱦᱩᱭᱩᱜ ᱠᱟᱱᱟ ᱟᱢᱥᱤᱜᱩᱲᱤ ᱨᱮᱱ, ᱱᱩᱠᱩ ᱫᱚᱠᱚ ᱥᱟᱱᱛᱟᱞ ᱠᱟᱱ ᱜᱮᱭᱟ ᱵᱚᱞᱮ᱾ ᱱᱩᱠᱩ ᱫᱚᱠᱚ ᱜᱟᱨᱚ ᱠᱩᱲᱤ ᱠᱟᱱᱟ, ᱜᱟᱨᱚᱣᱟᱜ ᱵᱟᱱᱫᱤ ᱠᱟᱱᱟ ᱚᱱᱟ ᱫᱚ᱾ ᱟᱫᱚ ᱮᱱᱟᱱ ᱠᱚ ᱮᱱᱮᱡ ᱮᱱᱟ ᱡᱟᱹᱱᱤᱡ᱾ ᱵᱟᱨᱭᱟ ᱯᱟᱥ ᱦᱩᱭᱩᱜᱼᱟ᱾ ᱵᱟᱯ ᱨᱮ ᱵᱟᱯ ᱨᱮ, 5 ᱢᱤᱱᱤᱴ ᱵᱷᱤᱛᱨᱤ ᱛᱮᱜᱮ ᱠᱚ ᱵᱷᱚᱨᱟᱣ ᱠᱮᱫᱟ, ᱟᱹᱰᱤ ᱥᱚᱞᱤᱰ ᱠᱚ ᱵᱷᱚᱨᱟᱣ ᱠᱮᱫᱟ᱾ ᱮ ᱛᱮᱨᱤ, ᱵᱟᱹᱧ ᱩᱫᱩᱜ ᱫᱟᱲᱮᱭᱟᱜ ᱯᱮᱭᱟ ᱛᱷᱚᱨ᱾ ᱮᱭ, ᱡᱩᱛᱟ ᱪᱮᱫ ᱞᱮᱠᱟᱱᱟᱜ ᱠᱚ ᱟᱹᱜᱩ ᱵᱟᱲᱟ ᱠᱟᱫᱟ, ᱢᱩᱨᱩᱠ ᱞᱮᱸᱡᱮᱫ ᱠᱚ ᱞᱮᱸᱡᱮᱫᱚᱜ ᱠᱟᱱᱟ᱾ ᱦᱚᱲ ᱧᱮᱞ, ᱦᱚᱲ ᱩᱱᱠᱩ ᱧᱮᱞ ᱠᱟᱱᱟ᱾ ᱦᱮᱭ, ᱦᱟᱱᱮ᱾ ᱦᱮᱸ, ᱦᱟᱱᱮ᱾ ᱦᱮᱭ! ᱟᱡ ᱢᱚᱛᱚᱡ ᱛᱮ ᱤᱭᱟᱹ᱾ ᱮᱭ᱾ ᱮ ᱵᱤᱫᱩ, ᱛᱷᱚᱲᱟ ᱜᱟᱱ ᱨᱟᱸᱜᱟᱣ ᱪᱟᱵᱟᱢ᱾ ᱫᱚᱱ ᱱᱟᱦᱟᱜ᱾ ᱩᱱᱟᱹᱜ ᱢᱚᱡᱽ᱾ ᱦᱳᱭ᱾ ᱟᱨᱦᱚᱸ ᱚᱱᱛᱮ ᱜᱮ ᱩᱰᱩᱠᱚᱜ ᱢᱮ᱾ ᱩᱱᱤ ᱢᱟᱭ ᱞᱟᱸᱜᱟᱭᱮᱱ ᱚᱸᱰᱮ ᱜᱮ, ᱯᱷᱟᱸ ᱯᱷᱟᱸ᱾ ᱟᱫᱚ ᱱᱤᱛᱚᱜ ᱫᱚ ᱦᱟᱯ ᱴᱟᱭᱤᱢ ᱦᱩᱭᱱᱟ, ᱟᱫᱚ ᱥᱠᱳᱨ ᱫᱚ ᱠᱷᱟᱹᱞᱤ 1-0 ᱜᱮ ᱦᱩᱭ ᱠᱟᱱᱟ᱾ ᱟᱫᱚ ᱟᱥᱚᱜ ᱦᱩᱭᱩᱜᱼᱟ ᱡᱮᱢᱚᱱ ᱱᱩᱠᱩ ᱠᱚ ᱨᱩᱣᱟᱹᱲ ᱫᱟᱲᱮᱭᱟᱜ᱾ ᱱᱩᱭ ᱦᱚᱸᱭ ᱦᱮᱡ ᱮᱱ ᱛᱟᱹᱞᱤᱧᱟ ᱵᱚᱞ ᱠᱷᱮᱞᱟ ᱧᱮᱞ᱾ ᱱᱤᱛᱚᱜ ᱢᱟ ᱦᱟᱝ ᱛᱟᱦᱟᱸ ᱢᱟ ᱦᱟᱱᱛᱮ ᱜᱮ ᱩᱫᱩᱜ ᱮᱫ ᱠᱟᱱ ᱞᱟᱹᱰᱩ ᱥᱮᱫ᱾ ᱟᱫᱚ ᱦᱟᱱᱛᱮ ᱵᱚᱞ ᱞᱟᱝ ᱧᱮᱞᱟ, ᱵᱚᱞ ᱠᱷᱮᱞᱟ ᱧᱮᱞ ᱢᱮᱥᱮ᱾ ᱟᱫᱚ ᱠᱷᱮᱞᱟ ᱫᱚ ᱢᱩᱪᱟᱹᱫ ᱮᱱᱟ᱾ ᱟᱫᱚ ᱮᱱᱟ 1 ᱜᱳᱞ ᱠᱚ ᱜᱳᱞ ᱞᱮ, ᱚᱱᱟ ᱜᱮ ᱛᱟᱦᱮᱸᱭᱮᱱᱟ᱾ ᱟᱫᱚ ᱠᱚ ᱦᱟᱨᱟᱣ ᱮᱱᱟ ᱳᱯᱮᱱᱤᱝ ᱛᱤᱦᱤᱧ᱾ ᱟᱫᱚ ᱱᱚᱰᱮ ᱫᱚ ᱟᱹᱰᱤ ᱢᱚᱡᱽ ᱢᱚᱡᱽ ᱴᱤᱢ ᱜᱮᱠᱚ ᱦᱤᱡᱩᱜᱼᱟ ᱦᱟᱸᱜ᱾ ᱟᱫᱚ ᱤᱧ ᱛᱤᱱᱟᱹᱜ ᱤᱧ ᱛᱟᱦᱮᱱᱟ ᱱᱚᱰᱮ ᱚᱲᱟᱜ ᱨᱮ, ᱤᱧ ᱫᱟᱲᱮᱭᱟᱜ ᱠᱷᱟᱡ ᱤᱧ ᱩᱫᱩᱜ ᱟᱯᱮᱭᱟ ᱦᱟᱸᱜ᱾ ᱛᱚᱵᱮ ᱛᱤᱦᱤᱧ ᱦᱤᱞᱳᱜ ᱫᱚ ᱱᱚᱰᱮ ᱜᱮ, ᱡᱚᱛᱚ ᱠᱚ ᱡᱚᱦᱟᱨ᱾